ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱪᱚᱱᱫᱚᱱᱯᱩᱨ ᱟᱹᱛᱩ ᱨᱮ ᱢᱤᱫᱴᱟᱝ ᱤᱛᱩᱱ ᱟᱥᱲᱟ ᱛᱟᱦᱮᱸ ᱠᱟᱱᱟ᱾ ᱚᱱᱟ ᱤᱛᱩᱱ ᱟᱥᱲᱟ ᱨᱮ ᱵᱟᱨᱭᱟ ᱢᱟᱪᱮᱫ ᱢᱟᱪᱮᱛᱟᱹᱱᱤ ᱠᱤᱱ ᱵᱚᱦᱟᱞ ᱞᱮᱱ ᱛᱟᱦᱮᱱᱟ᱾ ᱢᱮᱱᱠᱷᱟᱱ ᱩᱱᱠᱤᱱ ᱢᱟᱪᱮᱫ ᱢᱟᱪᱮᱛᱟᱹᱱᱤ ᱫᱚ ᱡᱟᱱᱩᱣᱟᱨᱤ ᱨᱮᱱᱟᱜ 6 ᱛᱟᱹᱨᱤᱠᱷ ᱦᱤᱞᱳᱜ ᱮᱴᱟᱜ ᱨᱮᱠᱚ ᱵᱚᱫᱞᱤ ᱟᱠᱟᱫ ᱠᱤᱱᱟ ᱟᱨ ᱚᱱᱟ ᱠᱷᱟᱹᱛᱤᱨ ᱜᱮ ᱚᱱᱟ ᱟᱹᱛᱩ ᱨᱮᱱ ᱦᱚᱲ ᱠᱚ ᱫᱷᱚᱨᱱᱟ ᱨᱮᱠᱚ ᱫᱩᱲᱩᱵ ᱟᱠᱟᱱᱟ, ᱡᱟᱛᱮ ᱩᱱᱠᱤᱱ ᱵᱟᱨᱭᱟ ᱢᱟᱪᱮᱫ ᱟᱨ ᱢᱟᱪᱮᱛᱟᱹᱱᱤ ᱚᱱᱟ ᱤᱛᱩᱱ ᱟᱥᱲᱟ ᱨᱮᱠᱤᱱ ᱨᱩᱣᱟᱹᱲ ᱦᱤᱡᱩᱜ ᱢᱟ ᱥᱮ ᱚᱱᱟ ᱤᱛᱩᱱ ᱟᱥᱲᱟ ᱨᱮ ᱟᱨᱦᱚᱸ ᱫᱚᱲᱦᱟ ᱛᱮᱠᱚ ᱵᱚᱦᱟᱞ ᱠᱤᱱ ᱢᱟ᱾ ᱢᱚᱭᱩᱨᱵᱷᱚᱸᱡᱽ ᱦᱚᱱᱚᱛ, ᱱᱚᱣᱟ ᱫᱚ ᱱᱟᱦᱟᱜ ᱵᱟᱨᱤᱯᱚᱫᱟ ᱵᱚᱱᱚᱛ᱾ ᱢᱤᱫ ᱟᱹᱛᱩ ᱢᱮᱱᱟᱜᱼᱟ ᱱᱟᱦᱟᱜ, ᱪᱚᱱᱫᱚᱱᱯᱩᱨ ᱟᱹᱛᱩ᱾ ᱟᱨ ᱚᱸᱰᱮ ᱢᱤᱫ ᱥᱚᱨᱠᱟᱨ ᱪᱮᱛᱟᱱ ᱪᱟᱱᱟᱪ ᱵᱤᱨᱫᱟᱹᱜᱟᱲ ᱱᱟᱦᱟᱜ ᱢᱮᱱᱟᱜᱼᱟ ᱱᱟᱦᱟᱜ᱾ ᱚᱸᱰᱮᱱ ᱠᱤᱱ ᱢᱤᱫ ᱢᱟᱪᱮᱫ ᱟᱨ ᱢᱟᱪᱮᱛᱟᱹᱱᱤ ᱱᱟᱦᱟᱜ ᱠᱤᱱ ᱛᱟᱦᱮᱸ ᱞᱮᱱᱟ᱾ ᱩᱱᱠᱤᱱ ᱱᱚᱸᱰᱮ ᱠᱷᱚᱱᱟᱜ ᱠᱚ ᱴᱨᱟᱱᱥᱯᱷᱟᱨ ᱠᱟᱜ ᱠᱤᱱᱟ ᱟᱹᱰᱤ ᱥᱟᱺᱜᱤᱧ ᱛᱮ᱾ ᱚᱱᱟ ᱦᱤᱞᱤᱠ ᱵᱟᱠᱚ ᱴᱟᱨᱦᱟᱣ ᱫᱟᱲᱮᱭᱟᱜ ᱠᱷᱟᱹᱛᱤᱨ ᱱᱚᱸᱰᱮᱱ ᱠᱚ ᱦᱚᱲ ᱟᱫᱚ ᱱᱚᱸᱰᱮ ᱫᱷᱟᱨᱱᱟ ᱨᱮᱠᱚ ᱫᱩᱲᱩᱵ ᱟᱠᱟᱱᱟ᱾ ᱟᱨ ᱪᱮᱫ ᱞᱮᱠᱟ ᱫᱷᱟᱨᱱᱟ ᱨᱮᱠᱚ ᱫᱩᱲᱩᱵ ᱟᱠᱟᱱᱟ ᱟᱨ ᱪᱮᱫ ᱠᱷᱟᱹᱛᱤᱨ, ᱪᱮᱫ ᱵᱟᱵᱚᱫ ᱛᱮ, ᱚᱱᱟ ᱤᱫᱤ ᱠᱟᱛᱮ ᱠᱟᱹᱴᱤᱡ ᱵᱚᱱ ᱠᱩᱞᱤ ᱠᱚᱣᱟ ᱟᱨ ᱚᱱᱟ ᱢᱤᱫ ᱡᱷᱟᱞᱟᱠ ᱵᱚᱱ ᱧᱮᱞᱟ᱾ ᱱᱩᱠᱩ ᱫᱚ ᱚᱱᱟ ᱪᱚᱱᱫᱚᱱᱯᱩᱨ ᱥᱠᱩᱞ ᱥᱟᱢᱱᱟ ᱜᱮᱴ ᱨᱮᱠᱚ ᱫᱩᱲᱩᱵ ᱟᱠᱟᱱᱟ ᱱᱟᱦᱟᱜ᱾ ᱱᱩᱠᱩ ᱫᱚ ᱢᱤᱫ ᱢᱤᱪᱷᱤᱞ ᱨᱮᱠᱚ ᱫᱩᱲᱩᱵ ᱟᱠᱟᱱᱟ᱾ ᱢᱤᱪᱷᱤᱞ ᱫᱚ ᱱᱚᱣᱟ ᱠᱟᱱᱟ ᱱᱟᱦᱟᱜ, ᱱᱚᱣᱟ ᱥᱠᱩᱞ ᱨᱮ ᱡᱟᱦᱟᱸᱭ ᱱᱟᱦᱟᱜ ᱟᱵᱚ ᱥᱟᱱᱛᱟᱲᱤ ᱴᱤᱪᱟᱨ ᱱᱟᱦᱟᱜ ᱢᱮᱱᱟᱜ ᱠᱤᱱᱟ ᱱᱟᱦᱟᱜ, ᱜᱩᱞᱟᱨᱟᱢ ᱢᱩᱨᱢᱩ ᱟᱨ ᱟᱡᱤᱡ ᱮᱨᱟ ᱱᱟᱦᱟᱜ ᱥᱩᱥᱟᱱᱛᱤ ᱥᱚᱨᱮᱱ, ᱱᱩᱠᱤᱱ ᱫᱚ 8 ᱥᱮᱨᱢᱟ ᱜᱟᱱ ᱦᱩᱭᱱᱟ, ᱱᱩᱠᱤᱱ ᱫᱚ ᱢᱟᱪᱮᱫ ᱢᱮᱱᱟᱜ ᱠᱤᱱᱟ᱾ ᱟᱨ ᱱᱩᱠᱤᱱ ᱢᱟᱪᱮᱫ ᱫᱚᱠᱚ ᱴᱨᱟᱱᱥᱯᱷᱟᱨ ᱠᱟᱜ ᱠᱤᱱᱟ ᱟᱵᱚ ᱟᱹᱰᱤ ᱥᱟᱺᱜᱤᱧ ᱱᱟᱦᱟᱜ᱾ ᱚᱱᱟ ᱤᱫᱤ ᱠᱟᱛᱮ ᱜᱮ ᱱᱩᱠᱩ ᱫᱚ ᱢᱤᱫ ᱢᱤᱪᱷᱤᱞ ᱨᱮᱠᱚ ᱫᱩᱲᱩᱵ ᱠᱟᱱᱟ᱾ ᱱᱩᱠᱩᱣᱟᱜ ᱞᱟᱹᱭ ᱫᱚ ᱱᱟᱦᱟᱜ ᱱᱩᱠᱤᱱ ᱢᱟᱪᱮᱫ ᱱᱚᱰᱮ ᱠᱚ ᱴᱨᱟᱱᱥᱯᱷᱟᱨ ᱨᱩᱣᱟᱹᱲ ᱠᱤᱱ ᱢᱟ᱾ ᱱᱩᱠᱤᱱ ᱫᱚ ᱱᱟᱦᱟᱜ ᱩᱱᱠᱤᱱ ᱢᱟᱪᱮᱫ ᱠᱟᱱᱟ ᱠᱤᱱ ᱱᱟᱦᱟᱜ᱾ ᱟᱨ ᱜᱚᱢᱠᱮ, ᱱᱚᱰᱮ ᱱᱚᱝᱠᱟ ᱪᱮᱫ ᱯᱮ ᱢᱤᱪᱷᱤᱞ ᱞᱮᱫᱼᱟ ᱯᱮ? ᱪᱮᱫᱟᱜ ᱱᱚᱣᱟ ᱪᱮᱫ ᱯᱮ ᱫᱩᱲᱩᱵ ᱠᱟᱱᱟ? ᱱᱚᱰᱮ ᱱᱚᱣᱟ ᱠᱷᱟᱹᱛᱤᱨ ᱞᱮ ᱢᱤᱪᱷᱤᱞᱮᱜᱼᱟ, ᱱᱚᱣᱟ ᱡᱟᱦᱟᱸ ᱱᱚᱰᱮ ᱱᱟᱦᱟᱜ ᱟᱯᱟᱨ ᱯᱨᱟᱭᱢᱟᱨᱤ ᱥᱠᱩᱞ ᱢᱮᱱᱟᱜᱼᱟ, ᱱᱚᱣᱟ ᱥᱠᱩᱞ ᱨᱮᱱ ᱵᱟᱨᱭᱟ ᱢᱟᱥᱴᱚᱨ ᱠᱤᱱ ᱛᱟᱦᱮᱸ ᱠᱟᱱᱟ, ᱜᱩᱞᱟᱨᱟᱢ ᱢᱩᱨᱢᱩ, ᱥᱩᱥᱟᱱᱛᱤ ᱥᱚᱨᱮᱱ᱾ ᱩᱱᱠᱤᱱ ᱡᱟᱦᱟᱸ ᱱᱚᱣᱟ ᱥᱠᱩᱞ ᱨᱮᱱ ᱡᱟᱦᱟᱸᱭ SMC member ᱠᱚ ᱢᱮᱱᱟᱜ ᱠᱚᱣᱟ, ᱩᱱᱠᱩᱣᱟᱜ ᱱᱚᱞᱮᱡᱽ ᱨᱮ ᱪᱮᱫ ᱦᱚᱸ ᱵᱟᱝ ᱟᱹᱜᱩ ᱠᱟᱛᱮ ᱢᱚᱱᱳᱢᱩᱠᱷᱤ ᱢᱤᱫᱴᱟᱝ ᱟᱠᱚ ᱠᱚ ᱯᱨᱚᱥᱟᱥᱚᱱᱤᱠ ᱠᱚ ᱠᱟᱹᱢᱤ ᱟᱠᱟᱫᱼᱟ, ᱨᱟᱛᱟᱨᱟᱛᱤ ᱠᱚ ᱴᱨᱟᱱᱥᱯᱷᱟᱨ ᱟᱠᱟᱫ ᱠᱤᱱᱟ᱾ ᱚᱱᱟ ᱠᱷᱟᱹᱛᱤᱨ ᱛᱮ ᱛᱮᱦᱮᱧ ᱱᱚᱰᱮ ᱟᱞᱮ ᱞᱮ ᱫᱩᱲᱩᱵ ᱟᱠᱟᱱᱟ᱾ ᱟᱫᱚ ᱱᱚᱣᱟ ᱪᱮᱫᱟᱜ? ᱟᱫᱚ ᱴᱨᱟᱱᱥᱯᱷᱟᱨ ᱢᱟ ᱱᱚᱝᱠᱟ ᱦᱩᱭᱩᱜ ᱜᱮᱭᱟ, ᱟᱫᱚ ᱚᱠᱟᱨᱮ ᱪᱮᱫ ᱮᱴᱠᱮᱴᱚᱬᱮ ᱦᱮᱱᱟᱜ ᱫᱚ? ᱴᱨᱟᱱᱥᱯᱷᱟᱨ ᱫᱚ ᱦᱩᱭᱩᱜ ᱜᱮᱭᱟ, ᱥᱚᱨᱠᱟᱨᱟᱜ ᱵᱮᱵᱚᱥᱛᱷᱟ ᱦᱚᱸ ᱢᱮᱱᱟᱜ ᱜᱮᱭᱟ, ᱢᱮᱱᱠᱷᱟᱱ ᱱᱤᱛᱟᱜ ᱡᱩᱜᱽ ᱨᱮᱫᱚ ᱱᱚᱝᱠᱟ ᱢᱮᱱᱟᱜᱼᱟ ᱥᱚᱨᱠᱟᱨᱟᱜ ᱵᱮᱵᱚᱥᱛᱷᱟ, ᱡᱮ ᱱᱤᱛᱚᱜ ᱡᱟᱦᱟᱸᱭ ᱴᱨᱟᱱᱥᱯᱷᱟᱨᱚᱜᱼᱟ, ᱮᱱᱠᱷᱟᱱ ᱩᱱᱤ ᱫᱚ ᱚᱱᱞᱟᱭᱤᱱ ᱨᱮ ᱮᱯᱞᱟᱭᱟ ᱟᱨᱮ ᱴᱨᱟᱱᱥᱯᱷᱟᱨᱚᱜᱼᱟ᱾ ᱠᱤᱱᱛᱩ ᱨᱟᱛᱟᱨᱟᱛᱤ ᱢᱤᱫᱴᱟᱝ ᱱᱚᱝᱠᱟ ᱢᱮᱱᱩᱣᱟᱞ ᱴᱨᱟᱱᱥᱯᱷᱟᱨ ᱵᱟᱭ ᱦᱩᱭ ᱫᱟᱲᱮᱭᱟᱜᱼᱟ᱾ ᱥᱠᱩᱞ ᱫᱚ 1960 ᱨᱮ ᱵᱮᱱᱟᱣ ᱟᱠᱟᱱᱟ, ᱱᱤᱛᱚᱜ ᱯᱟᱠᱷᱟᱯᱟᱠᱷᱤ ᱱᱚᱣᱟ 61 ᱵᱚᱨᱥᱚ ᱦᱩᱭᱮᱱᱟ᱾ 61 ᱵᱚᱨᱥᱚ ᱵᱷᱤᱛᱤᱨ ᱨᱮ ᱱᱚᱣᱟ ᱥᱠᱩᱞ ᱨᱮ ᱠᱳᱱᱳᱥᱤ ᱚᱱᱠᱟ ᱢᱟᱱᱮ ᱩᱱᱱᱚᱛᱤᱢᱩᱞᱚᱠ ᱠᱟᱨᱡᱚ ᱫᱚ ᱵᱟᱭ ᱦᱩᱭ ᱟᱠᱟᱱ ᱛᱟᱦᱮᱸᱫ᱾ ᱛᱚ ᱱᱚᱰᱮ ᱟᱹᱠᱤᱱ ᱡᱟᱦᱟᱸ ᱦᱤᱞᱳᱜ ᱠᱷᱚᱱ ᱠᱤᱱ ᱦᱮᱡ ᱟᱠᱟᱱᱟ, ᱱᱚᱣᱟ ᱥᱠᱩᱞ ᱨᱮ ᱟᱹᱠᱤᱱ ᱠᱤᱱ ᱡᱚᱭᱮᱱ ᱟᱠᱟᱫᱼᱟ, ᱤᱱᱟᱹ ᱦᱤᱞᱳᱜ ᱠᱷᱚᱱ ᱱᱚᱣᱟ ᱥᱠᱩᱞ ᱨᱮᱱᱟᱜ ᱩᱱᱱᱚᱛᱤ ᱟᱹᱰᱤ ᱜᱟᱱ ᱦᱩᱭ ᱟᱠᱟᱱᱟ᱾ ᱥᱠᱩᱞ ᱨᱮᱱᱟᱜ ᱯᱚᱨᱤᱵᱮᱥ ᱵᱚᱫᱚᱞ ᱟᱠᱟᱱᱟ, ᱥᱠᱩᱞ ᱨᱮ ᱜᱤᱫᱽᱨᱟᱹ ᱠᱚ ᱵᱟᱹᱲᱛᱤ ᱟᱠᱟᱱᱟ, ᱵᱟᱹᱲᱛᱤ ᱠᱷᱚᱱ ᱟᱹᱰᱤ ᱵᱟᱹᱲᱛᱤ ᱢᱮᱱᱟᱜᱼᱟ᱾ ᱱᱚᱰᱮ ᱦᱳᱥᱴᱮᱞ ᱜᱤᱫᱽᱨᱟᱹ ᱢᱮᱱᱟᱜ ᱠᱚᱣᱟ, ᱦᱳᱥᱴᱮᱞ ᱵᱟᱝ ᱛᱟᱦᱮᱸ ᱠᱟᱱᱟ, ᱦᱳᱥᱴᱮᱞ ᱪᱟᱹᱞᱩ ᱯᱚᱨᱮ ᱢᱤᱫᱴᱟᱝ ᱥᱠᱩᱞ ᱟᱹᱰᱤ ᱵᱮᱥ ᱵᱩᱡᱷᱟᱹᱜ ᱠᱟᱱ ᱛᱟᱦᱮᱸᱫ᱾ ᱟᱫᱚ ᱡᱩᱫᱤ ᱵᱟᱹᱠᱤᱱ ᱦᱤᱡᱩᱜ ᱨᱩᱣᱟᱹᱲ ᱠᱷᱟᱱ ᱟᱯᱮ ᱪᱮᱫ ᱯᱮ ᱪᱤᱠᱟᱹᱭᱟ? ᱡᱩᱫᱤ ᱩᱱᱠᱤᱱ ᱵᱟᱹᱠᱤᱱ ᱦᱮᱡ ᱨᱩᱣᱟᱹᱲᱚᱜᱼᱟ ᱠᱤ ᱱᱚᱰᱮ ᱵᱟᱠᱚ ᱟᱹᱜᱩ ᱨᱩᱣᱟᱹᱲ ᱠᱤᱱᱟ, ᱮᱱᱠᱷᱟᱱ ᱟᱞᱮ ᱤᱱᱟᱹᱜ ᱟᱹᱠᱤᱱ ᱟᱹᱣᱨᱤ ᱠᱤᱱ ᱦᱤᱡᱩᱜ ᱵᱷᱳᱨ ᱱᱚᱣᱟ ᱥᱠᱩᱞ ᱫᱚ ᱵᱚᱱᱫᱚ ᱨᱮᱜᱮ ᱛᱟᱦᱮᱱᱟ, ᱛᱟᱞᱟ ᱡᱷᱩᱞᱟᱹᱣ ᱨᱮᱜᱮ ᱛᱟᱦᱮᱱᱟ᱾ ᱥᱠᱩᱞ ᱜᱤᱫᱽᱨᱟᱹ ᱚᱱᱠᱟ ᱢᱟᱠᱚ ᱵᱮᱠᱟᱨᱚᱜᱼᱟ᱾ ᱥᱠᱩᱞ ᱜᱤᱫᱽᱨᱟᱹ ᱵᱟᱠᱚ ᱵᱮᱠᱟᱨᱚᱜᱼᱟ᱾ ᱥᱠᱩᱞ ᱜᱤᱫᱽᱨᱟᱹ ᱢᱟ ᱱᱤᱝᱠᱟᱹ ᱛᱮᱦᱚᱸ ᱠᱚ ᱵᱮᱠᱟᱨᱚᱜ ᱜᱮ, ᱢᱟᱥᱴᱚᱨ ᱛᱟᱦᱮᱸ ᱠᱟᱛᱮᱫ ᱡᱟᱦᱟᱸ ᱟᱨ ᱵᱟᱝ ᱛᱟᱦᱮᱸ ᱠᱟᱛᱮᱫ ᱡᱟᱦᱟᱸ᱾ ᱡᱟᱦᱟᱸ ᱥᱠᱩᱞ ᱨᱮ ᱡᱟᱦᱟᱸ ᱤᱫᱤ ᱠᱟᱛᱮᱫ ᱪᱟᱹᱞᱩᱜ ᱠᱟᱱᱟ, ᱩᱱᱠᱩ ᱦᱚᱲ ᱡᱩᱫᱤ ᱵᱟᱝ ᱠᱚ ᱛᱟᱦᱮᱱᱟ, ᱮᱴᱟᱜ ᱢᱟᱥᱴᱚᱨ ᱛᱟᱦᱮᱸ ᱠᱟᱛᱮᱫ ᱞᱟᱵᱷ ᱦᱚᱸ ᱪᱮᱫ ᱦᱩᱭᱩᱜᱼᱟ? ᱩᱱᱠᱩ ᱢᱟ ᱦᱤᱡᱩᱜ ᱟᱠᱚ, ᱟᱠᱚᱣᱟᱜ ᱰᱤᱭᱩᱴᱤ ᱰᱤᱭᱩᱴᱤᱭᱟᱠᱚ, ᱪᱟᱞᱟᱜ ᱟᱠᱚ, ᱠᱤᱱᱛᱩ ᱜᱤᱫᱽᱨᱟᱹ ᱯᱷᱤᱭᱩᱪᱟᱨ ᱢᱟ ᱵᱟᱠᱚ ᱧᱮᱞᱟ ᱪᱮᱫ ᱪᱤᱠᱟᱹᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱣᱟ ᱫᱚ ᱱᱚᱣᱟ ᱠᱷᱟᱹᱛᱤᱨ ᱦᱚᱸ ᱛᱮᱦᱮᱧ ᱞᱮ ᱱᱚᱰᱮ ᱥᱠᱩᱞ ᱨᱮ ᱛᱟᱞᱟ ᱞᱮ ᱜᱤᱰᱤ ᱟᱠᱟᱫᱼᱟ, ᱡᱮ ᱱᱚᱰᱮ ᱡᱟᱦᱟᱸᱭ ᱢᱤᱫᱴᱮᱱ ᱚᱞᱪᱤᱠᱤ ᱢᱟᱥᱴᱚᱨᱮ ᱛᱟᱦᱮᱸ ᱠᱟᱱᱟ ᱜᱩᱞᱟᱨᱟᱢ ᱢᱩᱨᱢᱩ, ᱩᱱᱤ ᱫᱚ ᱱᱚᱰᱮ ᱯᱳᱥᱴᱤᱝ ᱛᱟᱭ ᱫᱚ ᱢᱮᱱᱟᱜᱼᱟ ᱚᱞᱪᱤᱠᱤ ᱠᱚᱢᱤᱭᱩᱱᱤᱴᱤ ᱢᱳᱵᱤᱞᱟᱭᱡᱟᱨ᱾ ᱩᱱᱠᱩᱣᱟᱜ ᱫᱚ ᱛᱤᱥᱚᱜ ᱦᱚᱸ ᱤᱭᱟᱹ ᱵᱟᱭ ᱦᱩᱭᱩᱜ ᱛᱟᱠᱚᱣᱟ, ᱴᱨᱟᱱᱥᱯᱷᱟᱨ ᱫᱚ ᱯᱟᱞᱮᱱ᱾ ᱠᱟᱨᱚᱱ ᱩᱱᱠᱩᱣᱟᱜ ᱠᱟᱹᱢᱤ ᱫᱚ ᱜᱤᱫᱽᱨᱟᱹ ᱠᱚ ᱢᱳᱵᱤᱞᱟᱭᱤᱡᱽ ᱠᱚᱣᱟ, ᱥᱠᱩᱞ ᱜᱟᱨᱰᱤᱭᱟᱱ ᱠᱚ ᱢᱳᱵᱤᱞᱟᱭᱤᱡᱽ ᱠᱚᱣᱟ, ᱱᱚᱰᱮ ᱠᱚ ᱯᱟᱲᱦᱟᱣ ᱠᱚᱣᱟ, ᱫᱚᱨᱢᱟ ᱛᱟᱠᱚ 3000 ᱴᱟᱠᱟ ᱢᱟᱛᱨᱚ᱾ ᱠᱤᱱᱛᱩ ᱫᱩᱠ ᱨᱮᱱᱟᱜ ᱠᱟᱛᱷᱟ, ᱱᱩᱭ ᱜᱚᱵᱷᱢᱮᱱᱴ ᱪᱮᱫ ᱮ ᱪᱤᱠᱟᱹ ᱟᱠᱟᱫᱼᱟ, ᱯᱨᱚᱥᱟᱥᱚᱱ ᱪᱮᱫ ᱞᱮᱠᱟ ᱨᱮᱠᱚ ᱠᱟᱹᱢᱤ ᱟᱠᱟᱫᱼᱟ, 3000 ᱴᱟᱠᱟ ᱫᱚᱨᱢᱟ ᱮᱢ ᱠᱟᱛᱮᱫ ᱵᱷᱚᱸᱡᱽ ᱫᱤᱥᱚᱢ ᱨᱮᱱᱟᱜ ᱯᱩᱨᱟᱹ ᱢᱩᱪᱟᱹᱫ ᱛᱮᱠᱚ ᱵᱷᱮᱡᱟ ᱟᱠᱟᱫ ᱠᱤᱱᱟ᱾ ᱩᱱᱠᱤᱱ ᱪᱤᱠᱟᱹ ᱛᱮᱠᱤᱱ ᱪᱚᱲᱟᱜᱼᱟ? 14 ᱵᱚᱨᱥᱚ ᱠᱤᱱ ᱯᱚᱨᱤᱥᱨᱚᱢ ᱟᱠᱟᱫᱼᱟ᱾ ᱥᱚᱨᱠᱟᱨ ᱩᱱᱠᱤᱱ ᱱᱤᱛ ᱫᱷᱟᱹᱵᱤᱡ ᱦᱚᱸ ᱵᱟᱭ ᱢᱮᱫ ᱞᱩᱛᱩᱨᱟᱜ ᱠᱟᱱᱟ᱾ ᱚᱞᱪᱤᱠᱤ ᱱᱚᱰᱮ ᱪᱟᱹᱞᱩ ᱟᱠᱟᱱ ᱠᱷᱟᱹᱛᱤᱨ ᱜᱤᱫᱽᱨᱟᱹ ᱱᱩᱱᱟᱹᱜ ᱟᱸᱴ ᱨᱟᱹᱥᱠᱟᱹ ᱛᱮᱠᱚ ᱯᱟᱲᱦᱟᱜ ᱠᱟᱱᱟ᱾ ᱡᱟᱦᱟᱸ ᱥᱠᱩᱞ ᱨᱮ ᱢᱟᱱᱮ 40-50 ᱜᱤᱫᱽᱨᱟᱹ ᱵᱟᱠᱚ ᱦᱩᱭᱩᱜ ᱠᱟᱱ ᱛᱟᱦᱮᱸᱫ, ᱱᱤᱛᱚᱜ ᱚᱸᱰᱮ 380 ᱜᱤᱫᱽᱨᱟᱹ ᱠᱚ ᱚᱞᱚᱜ ᱠᱟᱱᱟ᱾ ᱮᱠᱢᱟᱛᱨᱚ ᱚᱱᱟ ᱫᱚ ᱦᱩᱭᱩᱜ ᱠᱟᱱᱟ ᱚᱞᱪᱤᱠᱤ ᱢᱳᱵᱤᱞᱟᱭᱡᱟᱨ ᱱᱚᱰᱮ ᱢᱮᱱᱟᱭ ᱠᱷᱟᱹᱛᱤᱨ ᱜᱤᱫᱽᱨᱟᱹ ᱨᱟᱹᱥᱠᱟᱹ ᱛᱮᱠᱚ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ ᱡᱮ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱫᱼᱟ ᱱᱟᱦᱟᱜ, ᱱᱩᱠᱤᱱ ᱢᱟᱪᱮᱫ ᱫᱚ ᱱᱟᱦᱟᱜ ᱱᱚᱰᱮ ᱟᱹᱰᱤ ᱥᱮᱨᱢᱟ ᱦᱩᱭᱱᱟ ᱱᱚᱰᱮ ᱠᱤᱱ ᱪᱟᱹᱠᱨᱤ ᱟᱠᱟᱫᱼᱟ, ᱢᱮᱱᱠᱷᱟᱱ ᱩᱱᱠᱤᱱ ᱫᱚ 3000 ᱴᱟᱠᱟ ᱫᱚᱨᱢᱟ ᱠᱤᱱ ᱧᱟᱢᱮᱜᱼᱟ᱾ ᱢᱮᱱᱠᱷᱟᱱ ᱡᱩᱫᱤ 3000 ᱴᱟᱠᱟ ᱫᱚᱨᱢᱟ ᱧᱟᱢ ᱠᱟᱛᱮ ᱡᱩᱫᱤ ᱱᱩᱠᱤᱱ ᱫᱚ ᱮᱴᱟᱜ ᱥᱮᱱ ᱠᱚ ᱴᱨᱟᱱᱥᱯᱷᱟᱨᱮᱫ ᱠᱤᱱᱟ ᱩᱱᱟᱹᱜ ᱥᱟᱺᱜᱤᱧ, ᱚᱸᱰᱮ 3000 ᱴᱟᱠᱟ ᱪᱤᱠᱟᱹ ᱛᱮᱠᱤᱱ ᱪᱷᱚᱲᱟᱜᱼᱟ? ᱚᱱᱟ ᱵᱟᱵᱚᱫ ᱛᱮ ᱟᱨ ᱠᱤᱪᱷᱩ ᱟᱸᱡᱚᱢ ᱞᱟᱹᱜᱤᱫ ᱛᱮ ᱟᱨ ᱢᱤᱫᱴᱤᱡ ᱵᱚᱱ ᱠᱩᱞᱤ ᱠᱤᱱᱟ᱾ ଆଉ ଏଇ ସାର୍ ଦିଦି ଆମର ଏଠି ମାନେ ଛୁଆମାନେ ଭଲ ପଢ଼ୁଥିଲେ, ଭଲ କାମ କରୁଥିଲେ, ଆସୁଥିଲେ, ସବୁ କିଛି ପଢ଼ାପଢ଼ି ସବୁ ଠିକ୍ ଠିକ୍ ଠିକଣା ହେଉଥିଲା। ଆଉ ଆମ ମେମ୍ବର ରଖିଛନ୍ତି, ମେମ୍ବର ନ ଜାଣିକିନା କେମିତି ଟ୍ରାନ୍ସଫର କଲେ ଗୋଟେ ରାତି ଦିନ? ସେଇଟା ଆମକୁ ଦୁଃଖ ଲାଗୁଛି। ଆମର ସାର୍ ଆଉ ଦିଦି ଏଇଠି ଯେମିତି ଆସିକରନ୍ତି। ᱪᱮᱫᱟᱜ ᱥᱮ ᱵᱟᱰᱟᱭ ᱧᱟᱢ ᱟᱠᱟᱱᱟ, ᱱᱚᱣᱟ ᱥᱠᱩᱞ ᱨᱮᱫᱚ ᱯᱮᱭᱟ ᱚᱠᱠᱷᱚᱨ ᱛᱮ ᱚᱞ ᱟᱠᱟᱱᱟ, ᱥᱟᱱᱛᱟᱲ ᱛᱮᱦᱚᱸ ᱚᱞ ᱟᱠᱟᱱᱟ ᱟᱨ ᱤᱝᱞᱤᱥ ᱛᱮᱦᱚᱸ ᱚᱞ ᱟᱠᱟᱱᱟ ᱟᱨ ᱩᱲᱤᱭᱟᱹ ᱛᱮᱦᱚᱸ ᱚᱞ ᱟᱠᱟᱱᱟ᱾ ᱱᱚᱣᱟ ᱥᱠᱩᱞ ᱨᱮᱱᱟᱜ ᱡᱟᱦᱟᱸ ᱛᱤᱱᱟᱹᱜ ᱯᱚᱨᱤᱵᱮᱥ ᱫᱚ ᱱᱟᱦᱟᱜ ᱟᱹᱰᱤ ᱢᱚᱡᱽ ᱜᱮ ᱟᱹᱭᱠᱟᱹᱜ ᱠᱟᱱᱟ᱾ ᱟᱨ ᱱᱚᱰᱮ ᱫᱚ ᱟᱭᱢᱟ ᱞᱮᱠᱟᱱ ᱵᱟᱦᱟ ᱵᱟᱜᱟᱱ ᱦᱚᱸ ᱢᱮᱱᱟᱜᱼᱟ᱾ ᱱᱚᱜᱼᱚᱭ ᱱᱚᱣᱟ ᱫᱚ ᱱᱟᱦᱟᱜ ᱵᱟᱦᱟ ᱵᱟᱜᱟᱱ ᱠᱤᱱ ᱛᱮᱭᱟᱨ ᱟᱠᱟᱫᱼᱟ ᱩᱱᱠᱤᱱ ᱜᱩᱞᱟᱹᱨᱟᱢ ᱢᱩᱨᱢᱩ ᱜᱚᱢᱠᱮ ᱛᱟᱹᱠᱤᱱ ᱛᱟᱦᱮᱸ ᱛᱩᱞᱩᱡ ᱜᱮ᱾ ᱟᱫᱚ ᱩᱱᱠᱤᱱ ᱱᱚᱣᱟ ᱠᱤᱱ ᱛᱮᱭᱟᱨ ᱟᱠᱟᱫᱼᱟ ᱟᱨ ᱱᱚᱣᱟ ᱟᱹᱰᱤ ᱨᱚᱯᱷᱟ ᱫᱚᱦᱚᱭ ᱵᱟᱠᱷᱨᱟ ᱩᱱᱠᱤᱱ ᱟᱹᱰᱤ ᱠᱩᱠᱢᱩ ᱠᱤᱱ ᱧᱮᱞ ᱟᱠᱟᱫᱼᱟ᱾ ᱤᱠᱷᱟᱹᱱ ᱱᱚᱝᱠᱟᱱ ᱠᱩᱠᱢᱩ ᱥᱟᱨ ᱡᱩᱫᱤ, ᱢᱟᱪᱮᱫ ᱡᱩᱫᱤ ᱱᱚᱰᱮ ᱠᱷᱚᱱᱟᱜ ᱠᱚ ᱵᱤᱫᱟᱹᱭ ᱠᱤᱱ ᱠᱷᱟᱱ ᱟᱹᱰᱤ ᱫᱩᱠ ᱵᱩᱡᱷᱟᱹᱜ ᱠᱟᱱᱟ᱾ ᱢᱟᱪᱮᱫ ᱱᱟᱜ ᱠᱷᱟᱨᱟᱯ ᱜᱮᱭᱟ ᱠᱤᱱ ᱢᱮᱱᱛᱮ ᱱᱟᱜ ᱜᱤᱫᱽᱨᱟᱹ ᱯᱤᱫᱽᱨᱟᱹ ᱪᱮᱫ ᱠᱚ ᱞᱟᱹᱭ ᱟᱠᱟᱫ ᱠᱤᱱ? ᱚᱦᱚᱸ, ᱛᱤᱥ ᱦᱚᱸ ᱱᱚᱝᱠᱟ ᱢᱟ ᱦᱟᱸᱜ ᱟᱞᱮ ᱢᱟ ᱵᱟᱞᱮ ᱟᱸᱡᱚᱢ ᱟᱠᱟᱫ, ᱟᱨ ᱱᱤᱛ ᱫᱷᱟᱹᱵᱤᱡ ᱦᱚᱸ ᱟᱹᱣᱨᱤ ᱞᱮ ᱧᱮᱞ ᱟᱠᱟᱫ ᱢᱮᱫ ᱛᱮᱦᱚᱸ᱾ ᱟᱹᱛᱩ ᱦᱚᱲ ᱠᱚ ᱪᱮᱫ ᱯᱟᱞᱮ ᱠᱚ ᱞᱟᱹᱭ ᱟᱠᱟᱫ? ᱵᱟᱝ ᱜᱮ, ᱱᱚᱣᱟ ᱠᱚᱫᱚ ᱪᱮᱫ ᱦᱚᱸ ᱵᱟᱞᱮ ᱞᱟᱹᱭ ᱟᱠᱟᱫ ᱟᱹᱛᱩ ᱦᱚᱲ ᱦᱚᱸ᱾ ᱪᱮᱫᱟᱜ ᱟᱫᱚ ᱠᱚ ᱴᱨᱟᱱᱥᱯᱷᱟᱨ ᱠᱮᱫ ᱠᱤᱱᱟ ᱛᱟᱦᱚᱞᱮ? ᱱᱚᱣᱟ ᱫᱚ ᱥᱚᱨᱠᱟᱨᱟᱜ ᱢᱤᱫᱴᱟᱝ ᱤᱭᱟᱹ ᱠᱟᱱᱟ, ᱪᱟᱞ ᱠᱟᱱᱟ᱾ ᱟᱫᱚ ᱜᱚᱢᱠᱮ, ᱱᱩᱠᱩ ᱪᱮᱫᱟᱜ ᱯᱮ ᱜᱚᱲᱚ ᱟᱠᱚ ᱠᱟᱱᱟ? ᱟᱫᱚ ᱱᱩᱠᱩ ᱜᱚᱲᱚ ᱫᱚ ᱱᱚᱜᱼᱚ ᱱᱚᱝᱠᱟ, ᱟᱵᱚ ᱢᱟ ᱪᱤᱠᱤ ᱟᱨ ᱯᱟᱹᱨᱥᱤ ᱤᱫᱤ ᱠᱟᱛᱮ ᱵᱚᱱ ᱠᱟᱹᱢᱤ ᱠᱟᱱᱟ᱾ ᱛᱚ ᱪᱤᱠᱤ ᱟᱨ ᱯᱟᱹᱨᱥᱤ ᱤᱫᱤ ᱠᱟᱛᱮ ᱟᱵᱚ ᱱᱟᱦᱟᱜ ᱱᱚᱰᱮ ᱵᱟᱨᱭᱟ ᱢᱟᱪᱮᱫ ᱠᱚ, ᱢᱟᱪᱮᱫ ᱟᱨ ᱢᱟᱪᱮᱛᱟᱹᱱᱤ, ᱩᱱᱠᱤᱱ ᱵᱟᱱᱟ ᱦᱚᱲ ᱱᱟᱦᱟᱜ ᱵᱩᱰᱷᱟᱹ ᱵᱩᱰᱷᱤ ᱱᱤᱛᱚᱜ ᱢᱟᱱᱮ ᱢᱤᱫᱴᱟᱝ ᱟᱠᱨᱳᱥ ᱢᱩᱲᱚᱠ ᱞᱮᱠᱟ ᱢᱤᱫᱴᱟᱝ ᱚᱫᱷᱤᱱ ᱨᱮᱠᱚ ᱴᱨᱟᱱᱥᱯᱷᱟᱨ ᱠᱮᱫ ᱠᱤᱱᱟ᱾ ᱛᱚ ᱚᱱᱟ ᱠᱚ ᱵᱩᱡᱷᱟᱹᱣ ᱞᱟᱹᱜᱤᱫ ᱜᱮ ᱱᱟᱦᱟᱜ ᱱᱚᱰᱮ ᱫᱚᱵᱚ ᱥᱮᱴᱮᱨ ᱟᱠᱟᱱᱟ᱾ ᱟᱫᱚ ᱜᱚᱢᱠᱮ, ᱱᱚᱰᱮ ᱵᱩᱡᱷᱟᱹᱣ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱩᱱᱠᱤᱱ ᱢᱤᱫᱴᱟᱝ ᱚᱵᱮᱲᱟ ᱨᱮ ᱢᱤᱫᱴᱟᱝ ᱵᱞᱚᱠ ᱠᱷᱚᱱᱟᱜ ᱟᱨ ᱢᱤᱫᱴᱟᱝ ᱢᱟᱱᱮ ᱥᱟᱺᱜᱤᱧ ᱵᱞᱚᱠ ᱠᱚ ᱴᱨᱟᱱᱥᱯᱷᱟᱨ ᱠᱮᱫ ᱠᱤᱱᱟ᱾ ᱟᱨ ᱩᱱᱠᱤᱱ ᱚᱞᱪᱤᱠᱤ ᱢᱟᱪᱮᱫ ᱢᱳᱵᱤᱞᱟᱭᱡᱟᱨ ᱦᱤᱥᱟᱹᱵ ᱛᱮ ᱢᱮᱱᱟᱜ ᱠᱤᱱᱟ, ᱩᱱᱠᱤᱱᱟᱜ ᱠᱩᱲᱟᱹᱭ ᱫᱚ ᱢᱟᱛᱨᱚ 3200 ᱴᱟᱠᱟ᱾ ᱟᱨ ᱱᱚᱰᱮ ᱠᱷᱚᱱᱟᱜ ᱯᱨᱟᱭ 150 ᱠᱤᱞᱳᱢᱤᱴᱟᱨ ᱥᱟᱺᱜᱤᱧ ᱛᱤᱨᱤᱝ ᱵᱞᱚᱠ ᱠᱚ ᱵᱷᱮᱡᱟ ᱠᱮᱫ ᱠᱤᱱᱟ᱾ ᱛᱚ ᱚᱠᱟ ᱦᱤᱥᱟᱹᱵ ᱛᱮ ᱩᱱᱠᱤᱱ ᱠᱤᱱ ᱪᱟᱞᱟᱜᱼᱟ? ᱟᱨ ᱚᱱᱟ ᱢᱟ ᱜᱚᱢᱠᱮ, ᱱᱚᱝᱠᱟ ᱴᱨᱟᱱᱥᱯᱷᱟᱨ ᱢᱟ ᱱᱚᱝᱠᱟ ᱛᱟᱦᱮᱱ ᱜᱮᱭᱟ ᱟᱨᱠᱤ᱾ ᱛᱚ ᱴᱨᱟᱱᱥᱯᱷᱟᱨ ᱫᱚ ᱱᱤᱛᱚᱜ ᱫᱚ ᱱᱚᱝᱠᱟ ᱦᱩᱭᱩᱜ ᱠᱟᱱᱟ ᱡᱮ ᱚᱱᱞᱟᱭᱤᱱ ᱮᱯᱞᱟᱭ ᱦᱩᱭᱩᱜᱼᱟ᱾ ᱱᱩᱠᱤᱱ ᱢᱟ ᱵᱤᱱᱟᱹ ᱮᱯᱞᱟᱭ ᱛᱮ ᱵᱟᱱᱟ ᱦᱚᱲ ᱵᱩᱲᱦᱟᱹ ᱵᱩᱲᱦᱤ, ᱟᱵᱚ ᱟᱹᱫᱤᱵᱟᱹᱥᱤ ᱦᱤᱥᱟᱹᱵ ᱛᱮ ᱩᱱᱟᱹᱜ ᱥᱟᱺᱜᱤᱧ ᱠᱚ ᱵᱷᱮᱡᱟ ᱠᱮᱫ ᱠᱤᱱᱟ, ᱛᱚ ᱚᱱᱟ ᱵᱟᱝ ᱵᱩᱡᱷᱟᱹᱜ ᱠᱟᱱᱟ᱾ ᱛᱚ ᱚᱱᱟ ᱠᱚᱜᱮ ᱱᱟᱦᱟᱜ ᱱᱚᱰᱮ ᱛᱚᱞᱟᱥ ᱞᱟᱹᱜᱤᱫ ᱜᱮᱞᱮ ᱦᱮᱡ ᱟᱠᱟᱱᱟ᱾ ᱟᱨ ᱚᱱᱟ ᱥᱟᱶᱛᱮ ᱱᱟᱦᱟᱜ ᱪᱮᱛᱟᱱ ᱫᱷᱟᱯ ᱨᱮ ᱡᱟᱦᱟᱸ ᱜᱮ ᱱᱟᱦᱟᱜ ᱟᱠᱚᱨᱮᱱ ᱚᱛᱷᱚᱨᱤᱴᱤ ᱠᱚ ᱢᱮᱱᱟᱜ ᱠᱚᱣᱟ᱾ ᱚᱠᱚᱭᱟᱜ ᱠᱟᱹᱢᱤ ᱠᱟᱱᱟ ᱢᱮᱱᱛᱮ ᱜᱚᱢᱠᱮ ᱱᱚᱰᱮ ᱵᱟᱲᱟᱭᱚᱜ ᱠᱟᱱᱟ? ᱟᱫᱚ ᱱᱚᱰᱮ ᱫᱚ ᱱᱟᱦᱟᱜ ᱱᱩᱠᱩ ᱨᱟᱡᱽᱟᱹᱨᱤ ᱠᱚᱣᱟᱜ ᱠᱟᱛᱷᱟ ᱞᱮᱠᱟ ᱦᱚᱸ ᱟᱭᱩᱢᱟᱹᱱᱚᱜ ᱠᱟᱱᱟ, ᱟᱨ ᱵᱟᱝᱠᱷᱟᱱ ᱫᱚ ᱚᱱᱟ ᱚᱛᱷᱚᱨᱤᱴᱤ ᱠᱚᱣᱟᱜ ᱫᱚ ᱚᱱᱛᱮ ᱫᱷᱟᱹᱨᱤᱡ ᱢᱟ ᱟᱹᱣᱨᱤ ᱞᱮ ᱜᱩᱯᱤ ᱥᱮᱴᱮᱨᱟ᱾ ᱟᱫᱚ ᱱᱤᱛᱚᱜ ᱱᱚᱰᱮ ᱠᱷᱚᱱ ᱜᱩᱯᱤ ᱞᱮ ᱮᱦᱚᱵ ᱟᱠᱟᱫᱼᱟ ᱠᱟᱛᱷᱟ᱾ ᱟᱫᱚ ᱜᱚᱢᱠᱮ, ᱱᱚᱣᱟ ᱫᱟᱹᱵᱤ ᱥᱟᱠᱟᱢ ᱠᱚ ᱚᱠᱚᱭ ᱠᱚᱴᱷᱮᱱ ᱮᱢ ᱟᱠᱟᱱᱟ? ᱫᱟᱹᱵᱤ ᱥᱟᱠᱟᱢ ᱫᱚ ᱱᱟᱦᱟᱜ ᱱᱤᱛ ᱫᱷᱟᱹᱨᱤᱡ ᱛᱮ ᱟᱹᱣᱨᱤ ᱮᱢᱚᱜᱚᱜᱼᱟ᱾ ᱱᱚᱜᱼᱚᱭ ᱱᱟᱜ ᱟᱞᱮ ᱱᱚᱜᱼᱚᱭ ᱦᱟᱹᱞᱤ ᱜᱮ ᱠᱷᱚᱵᱚᱨ ᱠᱚ ᱧᱟᱢ ᱠᱟᱛᱮ ᱞᱮ ᱦᱮᱡ ᱟᱠᱟᱱᱟ, ᱟᱨ ᱱᱚᱣᱟ ᱠᱷᱚᱵᱚᱨ ᱠᱚ ᱱᱟᱦᱟᱜ ᱤᱫᱤ ᱠᱟᱛᱮ ᱜᱮ ᱱᱟᱦᱟᱜ ᱟᱫᱚ ᱱᱤᱛᱚᱜ ᱫᱚ ᱜᱟᱯᱟ ᱵᱟᱝ ᱦᱚᱸ ᱜᱟᱯᱟ ᱠᱚᱨᱮ ᱠᱷᱚᱱ ᱜᱮ ᱱᱟᱦᱟᱜ ᱱᱚᱣᱟ ᱫᱚ ᱟᱵᱚ ᱡᱮᱞᱟ ᱯᱟᱲ ᱫᱷᱟᱹᱨᱤᱡ ᱱᱟᱦᱟᱜ ᱠᱟᱛᱷᱟ ᱞᱮ ᱤᱫᱤ ᱞᱟᱹᱜᱤᱫ ᱞᱮ ᱴᱷᱟᱹᱣᱠᱟᱹ ᱟᱠᱟᱫᱼᱟ᱾ ᱱᱩᱠᱩ ᱜᱚᱢᱠᱮ ᱛᱟᱠᱚᱣᱟᱜ ᱠᱟᱛᱷᱟ ᱠᱷᱚᱱᱟᱜ ᱱᱟᱦᱟᱜ ᱵᱟᱲᱟᱭᱮᱱᱟ ᱟᱨ ᱱᱚᱣᱟ ᱟᱹᱛᱩ ᱦᱚᱲᱟᱜ ᱠᱟᱛᱷᱟ ᱠᱷᱚᱱᱟᱜ ᱵᱟᱲᱟᱭᱮᱱᱟ ᱱᱟᱦᱟᱜ ᱩᱱᱠᱤᱱ ᱢᱟᱪᱮᱫ ᱫᱚ ᱟᱹᱰᱤ ᱵᱮᱥ ᱢᱟᱪᱮᱫ ᱠᱤᱱ ᱛᱟᱦᱮᱸ ᱞᱮᱱᱟ᱾ ᱪᱮᱫᱟᱜ ᱥᱮ ᱩᱱᱠᱤᱱ ᱢᱟᱪᱮᱫ ᱫᱚ 3200 ᱴᱟᱠᱟ ᱛᱮ ᱱᱚᱰᱮ ᱠᱤᱱ ᱪᱷᱩᱴᱟᱹᱣ ᱠᱟᱱᱟ ᱱᱟᱦᱟᱜ ᱜᱤᱫᱽᱨᱟᱹ ᱯᱟᱲᱦᱟᱣ ᱱᱟᱦᱟᱜ᱾ ᱢᱮᱱᱠᱷᱟᱱ ᱩᱱᱠᱤᱱ ᱠᱚ ᱴᱨᱟᱱᱥᱯᱷᱟᱨᱮᱫ ᱠᱤᱱᱟ, ᱟᱹᱰᱤ ᱫᱩᱠ ᱨᱮᱱᱟᱜ ᱠᱟᱛᱷᱟ᱾ ᱟᱨ ᱡᱮᱦᱮᱛᱩ ᱱᱚᱰᱮ ᱮᱴᱟᱜ ᱮᱴᱟᱜ ᱜᱚᱱᱚᱴᱷᱚᱱ ᱦᱮᱡ ᱠᱟᱛᱮ ᱱᱚᱰᱮ ᱱᱩᱠᱩ ᱟᱹᱛᱩ ᱦᱚᱲ ᱠᱚ ᱜᱚᱲᱚ ᱟᱠᱟᱱᱟ, ᱩᱱᱠᱤᱱ ᱢᱟᱪᱮᱫ ᱪᱮᱫ ᱞᱮᱠᱟᱛᱮ ᱱᱚᱰᱮ ᱠᱚ ᱟᱹᱜᱩ ᱨᱩᱣᱟᱹᱲ ᱠᱤᱱᱟ, ᱚᱱᱟ ᱤᱫᱤ ᱠᱟᱛᱮ ᱜᱮ ᱱᱩᱠᱩ ᱜᱚᱲᱚ ᱨᱮ ᱢᱮᱱᱟᱜ ᱠᱚᱣᱟ᱾ ᱢᱟ ᱛᱚᱵᱮ, ᱠᱮᱢᱨᱟᱢᱮᱱ ᱢᱟᱱᱰᱤ ᱵᱟᱹᱵᱩ ᱥᱟᱶ ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱢᱚᱭᱩᱨᱵᱷᱚᱸᱡᱽ ᱠᱷᱚᱱ ᱴᱨᱟᱭᱤᱵᱽ ᱴᱤᱵᱷᱤ᱾